ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱢᱟᱥᱮ ᱜᱚᱢᱠᱮ, ᱟᱹᱵᱤᱱᱟᱜ ᱩᱯᱨᱩᱢ? ᱡᱚᱦᱟᱨ ᱜᱮ, ᱟᱹᱞᱤᱧ ᱫᱷᱮᱭᱟᱱᱪᱟᱸᱫᱽ ᱥᱚᱨᱮᱱ, ᱩᱯᱟᱹᱞ ᱢᱟᱴᱷ ᱠᱷᱚᱱ᱾ ᱛᱚ ᱟᱵᱚ, ᱦᱮᱸ᱾ ᱦᱮᱸ, ᱜᱚᱢᱠᱮ, ᱚᱱᱟ ᱪᱮᱫ ᱪᱮᱫ ᱡᱤᱱᱤᱥ ᱠᱚ ᱢᱮᱱᱟᱜ, ᱠᱟᱹᱴᱤᱡ ᱵᱮᱱ ᱫᱮᱠᱷᱟᱣ ᱧᱚᱜᱟ ᱠᱟᱹᱴᱤᱡ᱾ ᱟᱪᱪᱷᱟ, ᱟᱵᱚ ᱴᱷᱮᱡ ᱱᱚᱰᱮ ᱱᱟᱦᱟᱜ ᱡᱤᱱᱤᱥ ᱯᱷᱟᱥᱴ ᱨᱮᱵᱤᱱ ᱧᱮᱞᱮᱫᱼᱟ ᱟᱹᱱᱤᱡ, ᱱᱚᱛᱮ ᱠᱷᱚᱱᱟᱜ ᱵᱚᱱ ᱥᱴᱟᱨᱴᱟ᱾ ᱛᱚ ᱱᱚᱰᱮ ᱱᱤᱛᱚᱜ ᱵᱚᱱ ᱧᱮᱞ ᱫᱟᱲᱮᱭᱟᱜ ᱠᱟᱱᱟ, ᱟᱵᱚ ᱱᱚᱰᱮ ᱟᱹᱫᱤᱵᱟᱹᱥᱤ ᱠᱚᱣᱟᱜ ᱡᱟᱦᱟᱸ ᱠᱤ ᱵᱟᱯᱞᱟ ᱨᱮ ᱡᱟᱫᱟᱛᱟᱨ ᱱᱚᱣᱟ ᱫᱚ ᱤᱭᱩᱡᱚᱜᱼᱟ, ᱠᱤ ᱥᱟᱥᱟᱝ ᱥᱟᱹᱲᱤ ᱟᱨ ᱚᱱᱟ ᱫᱷᱩᱛᱤ ᱠᱚ᱾ ᱱᱚᱰᱮ ᱥᱟᱥᱟᱝ ᱥᱟᱹᱲᱤ, ᱫᱷᱩᱛᱤ ᱠᱚ, ᱵᱷᱮᱨᱟᱭᱴᱤ ᱚᱱᱟ ᱢᱮᱱᱟᱜᱼᱟ, ᱰᱤᱡᱟᱭᱤᱱ ᱠᱚ ᱟᱨ ᱯᱨᱟᱭᱤᱥ ᱠᱚ, ᱠᱳᱣᱟᱞᱤᱴᱤ ᱤᱫᱤᱭᱟᱛᱮᱫ᱾ ᱚᱱᱟ ᱥᱟᱶᱛᱮ ᱱᱚᱣᱟ ᱯᱟᱹᱧᱪᱤ ᱠᱟᱪᱟ ᱱᱟᱦᱟᱜ, ᱡᱟᱦᱟᱸ ᱠᱤ ᱟᱞᱵᱚᱢ ᱠᱚᱲᱟ ᱠᱚ ᱡᱟᱹᱥᱛᱤ ᱠᱚ ᱤᱭᱩᱡᱽ ᱮᱜᱼᱟ, ᱛᱚ ᱱᱚᱣᱟ ᱯᱨᱟᱭᱤᱥ ᱦᱚᱸ ᱠᱚᱢ ᱜᱮ ᱛᱟᱵᱚᱱᱟ ᱟᱨ ᱵᱷᱟᱹᱜᱤ, ᱢᱟᱱᱮ, ᱠᱟᱞᱟᱨᱯᱷᱩᱞ ᱠᱟᱪᱟ ᱠᱟᱱᱟ ᱱᱚᱣᱟ ᱫᱚ, ᱯᱟᱹᱧᱪᱤ ᱠᱟᱪᱟ᱾ ᱟᱨ ᱚᱱᱟ ᱥᱟᱶᱛᱮ ᱱᱚᱣᱟ ᱵᱤᱱ ᱧᱮᱞᱮᱫᱼᱟ ᱱᱤᱱᱟᱜ ᱟᱥᱟᱢ ᱫᱤᱥᱚᱢ ᱨᱮᱱᱟᱜ ᱜᱟᱢᱪᱷᱟ, ᱱᱚᱣᱟ ᱨᱮᱱᱟᱜ ᱵᱷᱮᱨᱟᱭᱴᱤ ᱠᱳᱣᱟᱞᱤᱴᱤ ᱠᱚ ᱢᱮᱱᱟᱜ ᱟᱠᱟᱫᱼᱟ᱾ ᱚᱱᱟ ᱥᱟᱶᱛᱮ ᱫᱟᱢ ᱦᱚᱸ, ᱯᱨᱟᱭᱤᱥ ᱦᱚᱸ ᱟᱞᱟᱜᱽ ᱟᱞᱟᱜᱽ ᱜᱮᱭᱟ᱾ ᱫᱮᱱ ᱱᱚᱛᱮ ᱵᱤᱱ ᱧᱮᱞ ᱫᱟᱲᱮᱭᱟᱜ ᱠᱟᱱᱟ, ᱱᱚᱣᱟ ᱟᱵᱚᱣᱟᱜ ᱤᱭᱟᱹ ᱠᱟᱱᱟ ᱱᱟᱦᱟᱜ, ᱟᱥᱚᱱ ᱠᱟᱱᱟ, ᱡᱟᱦᱟᱸ ᱠᱤ ᱦᱮᱱᱰᱠᱨᱟᱯᱷᱴ᱾ ᱱᱚᱣᱟ ᱫᱚ ᱟᱵᱚ ᱵᱟᱪᱠᱚᱢ ᱞᱮᱠᱟᱱᱟᱜ ᱚᱱᱟ ᱤᱭᱟᱹ ᱠᱟᱱᱟ, ᱚᱱᱟᱛᱮ ᱟᱵᱚᱨᱮᱱ ᱟᱹᱫᱤᱵᱟᱹᱥᱤ ᱦᱚᱲ ᱜᱮ ᱱᱚᱣᱟ ᱠᱚᱫᱚ ᱠᱚ ᱴᱨᱮᱱᱤᱝ ᱦᱟᱛᱟᱣ ᱠᱟᱛᱮᱫ ᱠᱚ ᱰᱤᱡᱟᱭᱤᱱ ᱟᱛᱮᱫ ᱠᱚ ᱵᱮᱱᱟᱣᱮᱫ ᱟᱹᱱᱤᱡ᱾ ᱯᱤᱭᱳᱨᱞᱤ ᱱᱚᱣᱟ ᱫᱚ ᱦᱮᱱᱰᱢᱮᱰ ᱠᱟᱱᱟ᱾ ᱟᱨ ᱚᱱᱟ ᱥᱟᱶᱛᱮ ᱱᱚᱰᱮ ᱞᱟᱛᱟᱨ ᱨᱮᱞᱤᱧ ᱫᱮᱠᱷᱟᱣ ᱫᱟᱲᱮᱭᱟᱵᱤᱱᱟ, ᱱᱚᱣᱟ ᱟᱵᱚ ᱠᱟᱪᱟ ᱱᱟᱦᱟᱜ, ᱡᱟᱦᱟᱸ ᱠᱤ ᱞᱩᱢᱟᱹᱝ, ᱢᱤᱠᱥ ᱞᱩᱢᱟᱹᱝ ᱠᱚ ᱢᱮᱱᱮᱫ ᱟᱹᱱᱤᱡ, ᱚᱱᱟ ᱨᱮᱱᱟᱜ ᱢᱟᱱᱮ 3 ᱱᱚᱢᱵᱚᱨ ᱢᱟᱞ ᱠᱟᱱᱟ᱾ ᱱᱚᱣᱟ ᱫᱚ ᱠᱳᱣᱟᱞᱤᱴᱤ ᱤᱫᱤ ᱠᱟᱛᱮᱫ ᱵᱚᱦᱩᱛ ᱰᱤᱯᱷᱟᱨᱮᱱᱥ ᱢᱮᱱᱟᱜᱼᱟ, ᱚᱱᱟ ᱦᱚᱸ ᱱᱟᱦᱟᱜ ᱞᱤᱧ ᱫᱮᱠᱷᱟᱣ ᱟᱵᱤᱱᱟ᱾ ᱛᱚ ᱱᱚᱣᱟ ᱨᱮᱱᱟᱜ ᱥᱮᱢ ᱴᱩ ᱥᱮᱢ ᱦᱤᱡᱩᱜ ᱟᱹᱱᱤᱡ ᱠᱳᱣᱟᱞᱤᱴᱤ, ᱛᱚ ᱚᱠᱚᱭ ᱵᱟᱰᱟᱭ ᱦᱚᱲ ᱠᱚ ᱵᱟᱰᱟᱭ ᱜᱚᱫ ᱫᱟᱲᱮᱭᱟᱜᱼᱟ, ᱟᱨ ᱵᱟᱠᱷᱟᱡ ᱫᱚ ᱵᱟᱠᱚ ᱵᱟᱰᱟᱭ ᱜᱚᱫ ᱫᱟᱲᱮᱭᱟᱜᱼᱟ, ᱚᱱᱠᱟ ᱦᱚᱸ ᱢᱮᱱᱟᱜ ᱟᱠᱟᱫᱼᱟ᱾ ᱫᱮᱱ ᱱᱚᱣᱟ ᱟᱵᱚ ᱞᱮᱰᱤᱡᱽ ᱦᱮᱱᱰᱵᱮᱜᱽ, ᱟᱵᱚ ᱟᱹᱫᱤᱵᱟᱹᱥᱤ ᱠᱚᱣᱟᱜ ᱥᱯᱮᱥᱟᱞ ᱱᱚᱣᱟ ᱢᱤᱫᱴᱟᱝ ᱦᱤᱡᱩᱜ ᱠᱟᱱᱟ ᱠᱤ ᱴᱨᱟᱭᱵᱟᱞ ᱦᱚᱲᱟᱜ, ᱠᱤ ᱟᱹᱵᱤᱱ ᱫᱤᱠᱩ ᱠᱚᱣᱟᱜ ᱟᱵᱚ ᱵᱚᱱ ᱤᱭᱩᱡᱽ ᱮᱜᱼᱟ, ᱛᱚ ᱟᱵᱚᱣᱟᱜ ᱡᱤᱱᱤᱥ ᱦᱚᱸ ᱱᱚᱝᱠᱟ ᱵᱚᱱ ᱤᱭᱩᱡᱽ ᱢᱟ ᱠᱤ ᱵᱟᱝᱟ ᱟᱵᱚᱣᱟᱜ ᱦᱚᱸ ᱥᱚᱛᱚᱱᱛᱨᱚ ᱢᱮᱱᱟᱜᱼᱟ᱾ ᱫᱮᱱ ᱱᱚᱣᱟ ᱪᱮᱛᱟᱱ ᱨᱮ ᱟᱵᱚ ᱱᱟᱦᱟᱜ ᱱᱟᱣᱟ ᱰᱤᱡᱟᱭᱤᱱ ᱱᱤᱛᱚᱜ ᱵᱟᱹᱱᱩᱜᱼᱟ, ᱚᱱᱟ ᱠᱟᱹᱢᱤ ᱪᱟᱹᱞᱩ ᱟᱠᱟᱱᱟ᱾ ᱱᱚᱰᱮ ᱟᱵᱚ ᱟᱹᱫᱤᱵᱟᱹᱥᱤ ᱞᱳᱜᱳ ᱛᱟᱦᱮᱱ ᱠᱟᱱᱟ, ᱚᱱᱟ ᱥᱟᱶᱛᱮ ᱢᱟᱨᱟᱜ ᱠᱚ, ᱤᱭᱟᱹ ᱠᱚ, ᱱᱚᱣᱟ ᱪᱮᱛᱟᱱ ᱨᱮ ᱟᱹᱰᱤ ᱵᱷᱟᱹᱜᱤ ᱠᱳᱴᱮᱰ ᱚᱱᱟ ᱦᱚᱸ ᱦᱤᱡᱩᱜ ᱟᱹᱱᱤᱡ ᱱᱟᱦᱟᱜ, ᱱᱤᱛᱚᱜ ᱵᱟᱹᱱᱩᱜ ᱟᱠᱟᱫᱼᱟ᱾ ᱱᱚᱣᱟ ᱫᱚ ᱨᱚ ᱠᱟᱱᱟ, ᱚᱱᱟ ᱪᱮᱛᱟᱱ ᱨᱮ ᱱᱚᱣᱟ ᱦᱚᱸ ᱱᱟᱦᱟᱜ ᱵᱚᱱ ᱵᱮᱱᱟᱣ ᱦᱚᱪᱚᱭᱮᱫᱼᱟ᱾ ᱚᱱᱟ ᱥᱟᱶᱛᱮ ᱱᱚᱣᱟ ᱳᱭᱮᱥᱴ ᱠᱳᱴ, ᱡᱟᱦᱟᱸ ᱠᱤ ᱦᱟᱯ ᱡᱟᱠᱮᱴ ᱠᱟᱱᱟ ᱱᱟᱦᱟᱜ, ᱟᱵᱚ ᱟᱹᱫᱤᱵᱟᱹᱥᱤ ᱠᱚᱣᱟᱜ ᱱᱚᱣᱟ ᱟᱹᱵᱤᱱ ᱵᱷᱮᱨᱟᱭᱴᱤ ᱚᱯᱷ ᱱᱚᱣᱟ ᱥᱟᱭᱤᱡᱽ ᱢᱮᱱᱟᱜᱼᱟ, ᱫᱮᱱ ᱰᱤᱡᱟᱭᱤᱱ ᱢᱮᱱᱟᱜᱼᱟ᱾ ᱚᱱᱠᱟᱜᱮ ᱚᱱᱟ ᱥᱟᱶᱛᱮ ᱱᱚᱣᱟ ᱫᱚᱛᱚ ᱠᱟᱱᱟ ᱱᱟᱦᱟᱜ, ᱴᱤ ᱥᱟᱨᱴ ᱵᱚᱱ ᱢᱮᱛᱟᱜ ᱠᱟᱱᱟ, ᱚᱱᱮ ᱚᱱᱠᱟ᱾ ᱱᱚᱰᱮ ᱟᱵᱚ ᱱᱚᱣᱟ ᱯᱷᱟᱭᱤᱞ ᱢᱮᱱᱟᱜ ᱟᱠᱟᱫᱼᱟ, ᱡᱟᱦᱟᱸ ᱠᱤ ᱟᱵᱮᱱ ᱰᱚᱠᱩᱢᱮᱱᱴᱥ ᱠᱚᱵᱤᱱ ᱫᱚᱦᱚ ᱫᱟᱲᱮᱭᱟᱜᱼᱟ ᱟᱹᱱᱤᱡ, ᱯᱷᱟᱭᱤᱞ᱾ ᱚᱱᱟ ᱥᱟᱶᱛᱮ ᱱᱚᱰᱮ ᱣᱟᱞ ᱦᱮᱝᱜᱚᱨ, ᱢᱟᱱᱮ ᱚᱱᱟ ᱢᱮᱱᱟᱜ ᱟᱠᱟᱫᱼᱟ, ᱣᱟᱞ ᱯᱚᱠᱮᱴ, ᱡᱟᱦᱟᱸ ᱠᱤ ᱟᱹᱵᱤᱱ ᱱᱚᱝᱠᱟ ᱠᱟᱸᱛ ᱨᱮᱵᱤᱱ ᱴᱷᱚᱠᱟᱣ ᱞᱟᱰᱷᱟ ᱠᱮᱜᱼᱟ, ᱱᱚᱰᱮ ᱠᱚᱞᱜᱮᱴ ᱵᱨᱟᱥ, ᱟᱹᱵᱤᱱ ᱡᱷᱚᱛᱚᱱᱟᱜ ᱵᱤᱱ ᱫᱚᱦᱚ ᱫᱟᱲᱮᱭᱟᱜᱼᱟ, ᱠᱤ ᱯᱷᱳᱱ ᱢᱤᱫᱴᱟᱝ ᱵᱤᱱ ᱪᱟᱨᱡᱽ ᱟᱠᱟᱫᱼᱟ ᱵᱳᱨᱰ ᱥᱩᱨ ᱨᱮ, ᱚᱱᱟ ᱵᱤᱱ ᱞᱟᱜᱟᱣ ᱫᱟᱲᱮᱭᱟᱜᱼᱟ ᱟᱹᱱᱤᱡ᱾ ᱟᱨ ᱱᱚᱣᱟ ᱱᱚᱝᱠᱟᱱ ᱡᱤᱱᱤᱥ ᱦᱚᱸ ᱠᱟᱱᱟ, ᱣᱟᱥᱮᱵᱚᱞ ᱠᱟᱱᱟ, ᱟᱹᱵᱤᱱ ᱟᱹᱨᱩᱵ ᱫᱟᱲᱮᱭᱟᱜᱼᱟ ᱵᱤᱱ, ᱡᱷᱚᱛᱚᱱᱟᱜ ᱵᱤᱱ ᱪᱤᱠᱟᱹ ᱫᱟᱲᱮᱭᱟᱜᱼᱟ, ᱪᱮᱫ ᱦᱚᱸ ᱵᱟᱭ ᱪᱤᱠᱟᱹᱜᱼᱟ ᱟᱹᱱᱤᱡ ᱱᱚᱣᱟ ᱡᱤᱱᱤᱥ ᱦᱚᱸ᱾ ᱫᱮᱱ ᱚᱱᱠᱟᱜᱮ ᱚᱱᱟ ᱥᱟᱶᱛᱮ ᱯᱤᱠᱱᱤᱠ ᱤᱭᱟᱹ ᱠᱚᱦᱚᱸ ᱢᱮᱱᱟᱜᱼᱟ᱾ ᱟᱨ ᱱᱚᱣᱟ ᱠᱚ ᱢᱟᱵᱤᱱ ᱧᱮᱞᱮᱫᱼᱟ, ᱱᱚᱣᱟ ᱟᱥᱟᱢ ᱫᱤᱥᱚᱢ ᱨᱮᱱᱟᱜ ᱠᱩᱲᱤ ᱠᱚ ᱞᱟᱹᱜᱤᱫ ᱱᱚᱣᱟ ᱥᱴᱚᱞ ᱠᱟᱱᱟ, ᱠᱩᱲᱤ ᱠᱚ ᱟᱨᱟᱢ ᱥᱮ ᱠᱚ ᱤᱭᱩᱡᱽ ᱫᱟᱲᱮᱭᱟᱜᱼᱟ ᱟᱹᱱᱤᱡ᱾ ᱚᱱᱠᱟᱜᱮ ᱫᱮᱱ ᱱᱚᱛᱮ ᱞᱟᱛᱟᱨ ᱥᱮᱫ ᱵᱞᱟᱣᱩᱡᱽ ᱛᱟᱦᱮᱸᱭᱮᱱᱟ᱾ ᱤᱱᱟᱹ ᱥᱟᱶᱛᱮ ᱱᱚᱛᱮ ᱞᱤᱧ ᱫᱮᱠᱷᱟᱣ ᱫᱟᱲᱮᱭᱟᱵᱤᱱᱟ ᱚᱠᱟ ᱞᱩᱢᱟᱹᱝ ᱨᱮᱱᱟᱜ ᱵᱷᱮᱨᱟᱭᱴᱤ ᱛᱟᱦᱮᱱ ᱠᱟᱱᱟ ᱱᱟᱦᱟᱜ, ᱚᱱᱟ ᱨᱮᱱᱟᱜ ᱱᱚᱣᱟ ᱵᱷᱮᱜᱟᱨ ᱠᱳᱣᱟᱞᱤᱴᱤ ᱠᱟᱱᱟ᱾ ᱟᱨ ᱚᱱᱟ ᱨᱮᱱᱟᱜ ᱱᱚᱣᱟ ᱠᱚᱦᱚᱸ ᱵᱷᱮᱜᱟᱨ ᱠᱳᱣᱟᱞᱤᱴᱤ, ᱵᱚᱦᱩᱛ ᱰᱤᱡᱟᱭᱤᱱ ᱢᱮᱱᱟᱜ ᱟᱠᱟᱫᱼᱟ, ᱚᱱᱟ ᱥᱟᱶᱛᱮ ᱠᱟᱞᱟᱨᱯᱷᱩᱞ ᱢᱮᱱᱟᱜ ᱟᱹᱱᱤᱡ, ᱰᱤᱯᱷᱟᱨᱮᱱᱥ ᱠᱟᱞᱟᱨ, ᱡᱷᱚᱛᱚ ᱞᱮᱠᱟᱱᱟᱜ ᱢᱮᱱᱟᱜᱼᱟ᱾ ᱟᱫᱚ ᱟᱨ ᱚᱱᱟ ᱞᱩᱢᱟᱹᱝ ᱨᱮᱱᱟᱜ ᱜᱮ ᱱᱚᱣᱟ ᱢᱤᱠᱥ ᱞᱩᱢᱟᱹᱝ ᱱᱟᱦᱟᱜ ᱚᱠᱟ ᱵᱚᱱ ᱢᱮᱛᱟᱜ ᱠᱟᱱᱟ, ᱱᱚᱣᱟ ᱠᱟᱪᱟ ᱠᱟᱱᱟ, ᱛᱟᱨᱯᱚᱨᱮ ᱯᱤᱭᱳᱨ ᱵᱟᱞᱟ ᱦᱚᱸ ᱢᱮᱱᱟᱜ ᱟᱠᱟᱫᱼᱟ᱾ ᱟᱵᱚ ᱱᱟᱥᱮᱱᱟᱜ ᱢᱤᱫᱴᱮᱱ ᱞᱤᱧ ᱫᱮᱠᱷᱟᱣ ᱟᱵᱤᱱᱟ ᱵᱞᱮᱠ ᱪᱮᱛᱟᱱ ᱨᱮ, ᱱᱚᱣᱟ ᱠᱚ ᱡᱟᱦᱟᱸ ᱰᱤᱯᱷᱟᱨᱮᱱᱥ ᱠᱳᱣᱟᱞᱤᱴᱤ ᱚᱱᱩᱥᱟᱨᱮ ᱟᱡᱟᱜ ᱯᱨᱟᱭᱤᱥ ᱦᱚᱸ ᱰᱤᱯᱷᱟᱨᱮᱱᱥ ᱜᱮ ᱛᱟᱦᱮᱱ ᱠᱟᱱᱟ ᱡᱷᱚᱛᱚ ᱞᱮᱠᱟ᱾ ᱟᱫᱚ ᱱᱚᱜᱼᱚ ᱱᱚᱝᱠᱟ ᱛᱟᱦᱮᱱ ᱠᱟᱱᱟ᱾ ᱟᱫᱚ ᱱᱟᱦᱟᱜ ᱜᱚᱢᱠᱮ, ᱛᱚ ᱱᱚᱣᱟ ᱡᱤᱱᱤᱥ ᱠᱚ ᱱᱟᱦᱟᱜ ᱵᱤᱱ ᱮᱛᱚᱦᱚᱵ ᱠᱮᱜᱼᱟ, ᱱᱚᱣᱟ ᱫᱚ ᱪᱮᱫ ᱞᱮᱠᱟ ᱛᱮ ᱱᱟᱦᱟᱜ ᱵᱤᱱ ᱮᱛᱚᱦᱚᱵ ᱠᱮᱜᱼᱟ, ᱠᱟᱹᱴᱤᱡ ᱞᱟᱹᱭ ᱧᱚᱜ ᱚᱱᱟ ᱨᱮᱱᱟᱜ ᱠᱟᱹᱦᱱᱤ ᱠᱟᱹᱴᱤᱡ᱾ ᱟᱪᱪᱷᱟ, ᱱᱚᱣᱟ ᱠᱟᱹᱦᱱᱤ ᱫᱚ ᱱᱟᱦᱟᱜ ᱞᱤᱧ ᱞᱟᱹᱭᱟᱵᱤᱱᱟ, ᱡᱟᱦᱟᱸ ᱠᱤ ᱟᱹᱞᱤᱧᱟᱜ 2020 ᱨᱮ ᱜᱨᱮᱡᱩᱭᱮᱥᱚᱱ ᱠᱚᱢᱯᱞᱤᱴ ᱮᱱᱟ ᱱᱟᱦᱟᱜ, ᱵᱤᱴᱮᱠ ᱢᱮᱠᱟᱱᱤᱠᱟᱞ ᱤᱧᱡᱤᱱᱤᱭᱟᱨᱤᱝ ᱞᱤᱧ ᱠᱚᱨᱟᱣᱮᱫ ᱛᱟᱦᱮᱸ ᱫᱚ᱾ ᱤᱱᱟᱹ ᱯᱚᱨᱮ ᱞᱚᱠᱰᱟᱣᱩᱱ ᱨᱮ ᱱᱚᱝᱠᱟ ᱚᱲᱟᱜ ᱨᱮᱜᱮ ᱛᱟᱦᱮᱸ ᱦᱩᱭ ᱞᱮᱱᱟ, ᱛᱚ ᱠᱷᱟᱹᱞᱤ ᱜᱮ ᱱᱚᱝᱠᱟ ᱫᱩᱲᱩᱵ ᱦᱩᱭ ᱞᱮᱱᱟ᱾ ᱫᱮᱱ ᱢᱟᱲᱟᱝ ᱠᱷᱚᱱᱟᱜ ᱜᱮ ᱠᱩᱠᱢᱩ ᱢᱟ ᱛᱟᱦᱮᱸ ᱞᱮᱱ ᱜᱮᱭᱟ, ᱛᱚ ᱚᱱᱟ ᱤᱫᱤ ᱠᱟᱛᱮ ᱱᱚᱣᱟ ᱠᱚ ᱪᱮᱛᱟᱱ ᱨᱮ ᱟᱹᱞᱤᱧ ᱨᱤᱥᱟᱨᱪ ᱨᱮᱱᱟᱜ ᱢᱤᱫᱴᱮᱱ ᱴᱟᱭᱤᱢ ᱞᱤᱧ ᱧᱟᱢ ᱠᱮᱜᱼᱟ ᱠᱤ ᱵᱟᱝ ᱜᱮ ᱱᱚᱣᱟ ᱪᱮᱛᱟᱱ ᱨᱮ ᱟᱵᱚ ᱵᱚᱱ ᱠᱟᱹᱢᱤᱭᱟ, ᱟᱵᱚᱣᱟᱜ ᱡᱤᱱᱤᱥ ᱦᱚᱸ ᱠᱟᱱᱟ, ᱟᱵᱚ ᱡᱩᱫᱤ ᱞᱟᱦᱟ ᱥᱮᱫ ᱵᱟᱵᱚᱱ ᱤᱫᱤᱭᱟ᱾ ᱧᱮᱞᱮᱫ ᱠᱚᱣᱟᱞᱤᱧ ᱫᱤᱠᱩ ᱯᱩᱥᱤ ᱟᱹᱰᱤᱜᱟᱱ ᱠᱚ ᱵᱤᱡᱽᱱᱮᱥ ᱮᱫᱼᱟ ᱠᱚ ᱫᱤᱠᱩ ᱠᱚ, ᱛᱚ ᱤᱧ ᱞᱟᱹᱭᱟ ᱟᱵᱚᱣᱟᱜ ᱡᱤᱱᱤᱥ ᱦᱚᱸ ᱟᱵᱚ ᱪᱮᱫᱟᱜ ᱵᱟᱵᱚᱱ ᱵᱤᱡᱽᱱᱮᱥ ᱫᱟᱲᱮᱭᱟᱜᱼᱟ? ᱛᱚ ᱱᱚᱣᱟ ᱯᱞᱟᱴᱯᱷᱚᱨᱢ ᱛᱮᱦᱚᱸ ᱟᱵᱚ ᱵᱚᱱ ᱟᱬᱜᱚ ᱫᱟᱲᱮᱭᱟᱜᱼᱟ᱾ ᱛᱚ ᱚᱱᱟ ᱠᱚ ᱥᱚᱪ ᱤᱫᱤᱭᱟᱛᱮ, ᱨᱤᱥᱟᱨᱪ ᱵᱟᱲᱟ ᱤᱫᱤᱭᱟᱛᱮ ᱟᱹᱞᱤᱧ ᱯᱷᱟᱥᱴ ᱟᱢᱟᱡᱚᱱ ᱥᱮᱞᱟᱨ ᱮᱠᱟᱣᱩᱱᱴ ᱢᱤᱫᱴᱮᱱ ᱠᱚᱨᱟᱣ ᱠᱟᱛᱮ ᱚᱱᱟ ᱠᱷᱚᱱᱟᱜ ᱟᱹᱞᱤᱧ ᱵᱤᱡᱽᱱᱮᱥ ᱞᱤᱧ ᱥᱴᱟᱨᱴ ᱠᱮᱜᱼᱟ, ᱠᱚᱢ ᱥᱚᱢ ᱛᱮ, ᱡᱟᱦᱟᱸ ᱠᱤ ᱚᱲᱟᱜ ᱠᱷᱚᱱᱟᱜ ᱞᱤᱧ ᱵᱤᱡᱽᱱᱮᱥ ᱠᱮᱜᱼᱟ᱾ ᱤᱱᱟᱹ ᱯᱚᱨᱮ ᱞᱤᱧ ᱧᱮᱞ ᱠᱮᱜᱼᱟ ᱵᱷᱟᱹᱜᱤ ᱨᱮᱥᱯᱚᱱᱥ ᱦᱤᱡᱩᱜ ᱠᱟᱱᱟ, ᱢᱮᱱᱠᱷᱟᱱ ᱪᱮᱫ ᱚᱱᱟ ᱨᱮᱱᱟᱜ ᱦᱟᱭ ᱯᱨᱟᱭᱤᱥ ᱠᱟᱹᱴᱤᱡ ᱡᱟᱹᱥᱛᱤ ᱧᱚᱜᱚᱜ ᱠᱟᱱᱟ᱾ ᱚᱱᱟ ᱪᱤᱠᱟᱹ ᱞᱤᱧ ᱵᱷᱟᱹᱵᱤ ᱠᱮᱜᱼᱟ ᱵᱟᱝᱜᱮ, ᱱᱤᱡᱮᱨᱟᱜ ᱣᱮᱵᱥᱟᱭᱤᱴ ᱵᱮᱱᱟᱣ ᱞᱮᱠᱷᱟᱡ ᱫᱚ ᱚᱱᱟᱨᱮ ᱡᱟᱦᱟᱸ ᱮᱠᱥᱴᱨᱟ ᱪᱟᱨᱡᱮᱥ ᱞᱟᱜᱟᱜ ᱠᱟᱱᱟ, ᱡᱮᱦᱮᱛᱩ ᱟᱢᱟᱡᱚᱱ ᱯᱞᱟᱴᱯᱷᱚᱨᱢ ᱨᱮ ᱟᱹᱠᱷᱨᱤᱧᱚᱜ ᱠᱟᱱᱟ, ᱚᱱᱟ ᱠᱷᱚᱱᱟᱜ ᱟᱹᱞᱤᱧ ᱠᱚᱢ ᱯᱨᱟᱭᱤᱥ ᱛᱮᱞᱤᱧ ᱮᱢ ᱫᱟᱲᱮᱭᱟᱠᱚᱣᱟ᱾ ᱚᱱᱟ ᱤᱫᱤᱭᱟᱛᱮ ᱟᱹᱞᱤᱧ ᱚᱱᱞᱟᱭᱤᱱ ᱯᱞᱟᱴᱯᱷᱚᱨᱢ ᱩᱯᱟᱞ ᱢᱟᱨᱴ ᱞᱤᱧ ᱥᱴᱟᱨᱴ ᱞᱮᱜᱼᱟ᱾ ᱟᱨ ᱛᱤᱱᱟᱹᱜ ᱜᱚᱴᱟᱝ ᱥᱴᱮᱴ ᱨᱮ ᱟᱵᱤᱱᱟᱜ ᱪᱟᱞᱟᱜ ᱠᱟᱱᱟ ᱱᱚᱣᱟ ᱫᱚ ᱱᱟᱜ? ᱟᱹᱞᱤᱧ ᱱᱤᱛ ᱵᱷᱳᱨ ᱛᱮ ᱞᱟᱹᱭᱟᱵᱤᱱᱟ 18ᱴᱤ ᱥᱴᱮᱴ ᱞᱤᱧ ᱠᱚᱵᱷᱟᱨ ᱟᱠᱟᱫᱼᱟ ᱱᱟᱦᱟᱜ᱾ ᱟᱨ ᱛᱮᱦᱮᱧᱟᱜ ᱚᱨᱰᱟᱨ ᱡᱩᱫᱤ ᱟᱹᱞᱤᱧ ᱞᱤᱧ ᱞᱟᱹᱭ ᱫᱟᱲᱮᱭᱟᱵᱤᱱᱟ, ᱯᱟᱨ ᱰᱮ ᱚᱱᱠᱟ ᱵᱟᱨᱭᱟ, ᱯᱮᱭᱟ, ᱯᱟᱸᱪᱴᱤ, 10ᱴᱤ ᱚᱱᱠᱟ ᱦᱚᱸ ᱦᱤᱡᱩᱜ ᱜᱮᱭᱟ᱾ ᱛᱚ ᱛᱮᱦᱮᱧ ᱟᱹᱞᱤᱧ ᱞᱤᱧ ᱞᱟᱹᱭ ᱫᱟᱲᱮᱭᱟᱵᱤᱱᱟ, ᱱᱚᱣᱟ ᱳᱭᱮᱥᱴ ᱵᱮᱝᱜᱚᱞ ᱨᱮᱱᱟᱜ ᱠᱟᱱᱟ᱾ ᱛᱮᱦᱮᱧ ᱢᱤᱫᱴᱟᱝ ᱦᱮᱡ ᱞᱮᱱᱟ, ᱚᱱᱟ ᱯᱮᱠᱮᱡᱤᱝ ᱦᱩᱭ ᱟᱠᱟᱱᱟ, ᱱᱚᱣᱟ ᱫᱚ ᱟᱹᱣᱨᱤ ᱯᱮᱠᱮᱡᱤᱝᱚᱜᱼᱟ᱾ ᱱᱚᱣᱟ ᱦᱩᱭᱩᱜ ᱠᱟᱱᱟ ᱟᱵᱚ ᱠᱮᱨᱞᱟ ᱠᱷᱚᱱᱟᱜ ᱦᱮᱡ ᱟᱠᱟᱱᱟ᱾ ᱛᱚ ᱟᱨ ᱢᱤᱫᱴᱟᱝ ᱯᱮᱠᱮᱡᱤᱝ ᱨᱮ ᱞᱤᱧ ᱞᱟᱹᱭᱟᱵᱤᱱᱟ, ᱟᱵᱚ ᱢᱤᱫᱴᱟᱝ ᱥᱟᱨᱡᱚᱢ ᱥᱟᱠᱟᱢ ᱨᱮᱱᱟᱜ ᱱᱚᱝᱠᱟ ᱢᱤᱫᱴᱟᱝ ᱤᱭᱟᱹ ᱟᱠᱟᱫᱼᱟ ᱵᱚᱱ, ᱵᱷᱟᱹᱜᱤ ᱧᱚᱜ ᱵᱚᱱ ᱰᱤᱡᱟᱭᱤᱱ ᱧᱚᱜ ᱟᱠᱟᱫᱼᱟ, ᱠᱤ ᱡᱟᱦᱟᱸ ᱠᱤ ᱟᱵᱚᱣᱟᱜ ᱥᱟᱨᱡᱚᱢ ᱥᱟᱠᱟᱢ ᱢᱤᱫᱴᱟᱝ ᱢᱟᱱᱮ ᱟᱹᱰᱤ ᱱᱟᱯᱟᱭ᱾ ᱚᱱᱟ ᱤᱫᱤ ᱠᱟᱛᱮ ᱱᱚᱣᱟ ᱨᱮ ᱚᱞ ᱟᱛᱮ ᱩᱯᱟᱞ ᱢᱟᱨᱴ ᱞᱳᱜᱳ ᱥᱟᱶᱛᱮ ᱠᱤ ᱠᱟᱥᱴᱚᱢᱟᱨ ᱢᱤᱫᱴᱟᱝ ᱟᱴᱨᱟᱠᱴᱤᱵᱷ ᱠᱚ ᱦᱩᱭ ᱫᱟᱲᱮᱭᱟᱜ ᱢᱟ, ᱤᱱᱴᱟᱨᱮᱥᱴ ᱠᱚ ᱮᱢ ᱢᱟ, ᱚᱱᱟ ᱤᱫᱤ ᱠᱟᱛᱮ ᱱᱚᱣᱟ ᱯᱮᱠᱮᱡᱤᱝ ᱨᱮ ᱥᱟᱨᱡᱚᱢ ᱥᱟᱠᱟᱢ ᱛᱟᱦᱮᱱ ᱠᱟᱱᱟ᱾ ᱱᱚᱣᱟ ᱠᱮᱨᱞᱟ ᱨᱮᱱᱟᱜ ᱞᱤᱧ ᱫᱮᱠᱷᱟᱣᱟᱫ ᱵᱤᱱᱟ᱾ ᱟᱨ ᱱᱚᱣᱟ ᱯᱚᱧᱡᱟᱵᱽ, ᱱᱚᱣᱟ ᱯᱚᱧᱡᱟᱵᱽ ᱠᱷᱚᱱᱟᱜ ᱚᱨᱰᱟᱨ ᱦᱮᱡ ᱟᱠᱟᱱᱟ, ᱵᱤᱠᱟᱥ ᱢᱩᱨᱢᱩ ᱧᱩᱛᱩᱢ ᱟᱹᱱᱤᱡ᱾ ᱱᱚᱣᱟ ᱢᱤᱫᱴᱟᱝ ᱯᱚᱧᱡᱟᱵᱽ ᱨᱮᱦᱚᱸ ᱜᱚᱴᱟ ᱫᱩᱱᱤᱭᱟᱹ ᱟᱵᱚ ᱥᱟᱱᱛᱟᱲ ᱦᱚᱲ ᱢᱮᱱᱟᱜ ᱠᱚᱫᱟ᱾ ᱟᱨ ᱢᱤᱫᱴᱟᱝ ᱤᱱᱴᱟᱨᱮᱥᱴᱤᱝ ᱠᱟᱛᱷᱟ ᱞᱤᱧ ᱞᱟᱹᱭᱟᱵᱤᱱᱟ, ᱱᱤᱛᱚᱜ ᱟᱵᱚ ᱥᱟᱱᱛᱟᱲ ᱦᱚᱲ ᱢᱟᱠᱚ ᱤᱭᱩᱡᱽ ᱮᱜᱼᱟ, ᱚᱱᱟ ᱥᱟᱶᱛᱮ ᱟᱵᱚ ᱫᱤᱠᱩ ᱧᱮᱞ ᱫᱟᱲᱮᱭᱟᱜ ᱠᱟᱱᱟ, ᱥᱚᱧᱡᱤᱵᱽ ᱠᱩᱢᱟᱨ ᱢᱚᱦᱟᱱᱛᱤ, ᱟᱵᱚ ᱱᱩᱠᱤᱱ ᱳᱰᱤᱥᱟ ᱠᱷᱚᱱᱟᱜ ᱜᱮᱠᱤᱱ ᱚᱨᱰᱟᱨ ᱟᱠᱟᱫᱼᱟ᱾ ᱛᱚ ᱫᱤᱠᱩ ᱠᱚᱣᱟᱜ ᱦᱚᱸ ᱟᱹᱰᱤᱜᱟᱱ ᱤᱱᱴᱟᱨᱮᱥᱴ ᱦᱤᱡᱩᱜ ᱠᱟᱱᱟ, ᱚᱱᱟ ᱤᱫᱤᱭᱟᱛᱮ ᱟᱹᱞᱤᱧ ᱦᱚᱸ ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱛᱚ ᱱᱚᱣᱟ ᱤᱫᱤᱭᱟᱛᱮ ᱟᱹᱞᱤᱧ ᱢᱚᱦᱟᱢᱚᱦᱤᱢ, ᱟᱵᱚ ᱱᱟᱦᱟᱜ ᱱᱤᱛᱚᱜ ᱚᱠᱚᱭ ᱡᱮ ᱨᱟᱥᱴᱨᱚᱯᱚᱛᱤ ᱠᱟᱱᱟ ᱠᱤᱱ, ᱫᱨᱚᱯᱚᱫᱤ ᱢᱩᱨᱢᱩ ᱢᱟᱰᱟᱢ ᱛᱤᱠᱤᱱ, ᱛᱚ ᱩᱱᱠᱤᱱᱟᱜ ᱤᱫᱤᱭᱟᱛᱮ ᱛᱚ ᱫᱤᱠᱩ ᱠᱚ ᱟᱹᱰᱤᱜᱟᱱ ᱠᱚ ᱯᱚᱥᱚᱸᱫᱟᱜ ᱠᱟᱱᱟ᱾ ᱚᱱᱟ ᱦᱩᱭᱱᱟ ᱠᱟᱛᱷᱟ᱾ ᱛᱚ ᱟᱹᱰᱤ ᱱᱟᱯᱟᱭ ᱠᱟᱛᱷᱟ᱾ ᱠᱟᱥᱴᱚᱢᱟᱨ ᱵᱟᱠᱷᱨᱟ ᱪᱮᱫ ᱠᱚ ᱞᱟᱹᱭ ᱥᱟᱱᱟᱭᱮᱫ ᱵᱤᱱᱟ, ᱚᱠᱚᱭ ᱩᱯᱟᱞ ᱢᱟᱨᱴ ᱠᱚ ᱦᱤᱡᱩᱜ ᱢᱟ, ᱱᱚᱣᱟ ᱠᱚ ᱤᱫᱤ ᱠᱟᱛᱮ? ᱠᱟᱥᱴᱚᱢᱟᱨ ᱵᱟᱠᱷᱨᱟ ᱱᱚᱣᱟ ᱞᱟᱹᱭ ᱥᱟᱱᱟᱭᱮᱫ ᱠᱟᱱᱟ, ᱧᱮᱞ ᱢᱮ, ᱱᱚᱣᱟ ᱟᱵᱚᱣᱟᱜ ᱦᱚᱨᱚᱜ ᱵᱟᱸᱫᱮ ᱡᱤᱱᱤᱥ ᱠᱟᱱᱟ᱾ ᱛᱚ ᱫᱤᱠᱩ ᱠᱚᱦᱚᱸ ᱟᱹᱰᱤᱜᱟᱱ ᱠᱚ ᱵᱤᱡᱽᱱᱮᱥ ᱮᱫᱟ ᱠᱚ, ᱵᱮᱯᱟᱨᱮᱫᱼᱟ ᱠᱚ᱾ ᱛᱚ ᱚᱱᱟ ᱤᱫᱤᱭᱟᱛᱮ ᱟᱹᱞᱤᱧ ᱞᱤᱧ ᱞᱟᱹᱭᱟ, ᱟᱵᱚᱣᱟᱜ ᱡᱤᱱᱤᱥ ᱫᱚ ᱟᱵᱚ ᱜᱮ ᱵᱮᱥ ᱞᱮᱠᱟ ᱵᱚᱱ ᱰᱮᱥᱠᱨᱟᱭᱤᱵᱽ ᱫᱟᱲᱮᱭᱟᱜᱼᱟ ᱟᱨ ᱫᱤᱠᱩ ᱯᱩᱥᱤ ᱴᱷᱮᱱ ᱠᱷᱚᱱᱟᱜ ᱵᱟᱵᱚᱱ ᱮᱲᱮ ᱦᱚᱪᱚᱜ ᱟᱹᱱᱤᱡ᱾ ᱛᱚ ᱩᱱᱠᱩ ᱫᱚ ᱟᱠᱚ ᱢᱟᱱᱮ ᱵᱮᱥ ᱞᱮᱠᱟ ᱵᱟᱠᱚ ᱰᱮᱥᱠᱨᱤᱯᱥᱚᱱ ᱵᱟᱠᱚ ᱮᱢ ᱫᱟᱲᱮᱭᱟᱜᱼᱟ, ᱱᱚᱣᱟ ᱫᱚ ᱪᱮᱫ ᱡᱤᱱᱤᱥ ᱠᱟᱱᱟ, ᱚᱠᱟ ᱞᱮᱠᱟ ᱵᱮᱱᱟᱣ ᱟᱠᱟᱱᱟ, ᱚᱠᱟ ᱞᱮᱠᱟ ᱵᱟᱭ ᱵᱮᱱᱟᱣ ᱟᱠᱟᱱᱟ, ᱚᱱᱟ ᱠᱚ ᱦᱩᱭᱱᱟ᱾ ᱮᱰᱨᱮᱥ ᱠᱚ ᱠᱟᱹᱴᱤᱡ ᱞᱟᱹᱭ ᱢᱮ, ᱤᱱᱟᱹᱠᱷᱟᱱ ᱱᱚᱰᱮ ᱡᱚᱛᱚ ᱥᱟᱱᱟᱢ ᱦᱚᱲ ᱠᱚ ᱦᱤᱡᱩᱜᱼᱟ ᱱᱟᱦᱟᱜ᱾ ᱱᱚᱣᱟ ᱨᱮᱱᱟᱜ ᱮᱰᱨᱮᱥ ᱫᱚ ᱟᱵᱚ ᱱᱚᱣᱟ ᱢᱮᱱᱟᱜ ᱟᱠᱟᱫᱼᱟ, ᱵᱟᱨᱤᱯᱚᱫᱟ ᱵᱞᱚᱠ ᱪᱷᱚᱠᱚ, ᱯᱟᱞᱚᱵᱚᱬᱤ, ᱵᱟᱨᱤᱯᱚᱫᱟ, ᱳᱰᱤᱥᱟ᱾ ᱦᱳᱭ᱾ ᱟᱨ ᱱᱚᱝᱠᱟ ᱢᱟᱱᱮ ᱱᱩᱠᱩ ᱡᱩᱣᱟᱹᱱ ᱠᱚ ᱱᱤᱛᱚᱜ ᱱᱟᱦᱟᱜ ᱠᱚ ᱧᱮᱞᱚᱜ ᱠᱟᱱᱟ, ᱩᱱᱠᱩ ᱵᱟᱦᱨᱮ ᱫᱤᱥᱚᱢ ᱥᱮᱱ ᱠᱚ ᱪᱟᱞᱟᱜ ᱠᱟᱱᱟ, ᱩᱱᱠᱩ ᱞᱟᱹᱜᱤᱫ ᱪᱮᱫ ᱞᱟᱹᱭ ᱥᱟᱱᱟᱭᱮᱫ ᱵᱤᱱᱟ ᱜᱚᱢᱠᱮ? ᱦᱳᱭ, ᱡᱩᱣᱟᱹᱱ ᱠᱚ ᱞᱟᱹᱜᱤᱫ ᱱᱚᱣᱟ ᱜᱮ ᱞᱟᱹᱭ ᱥᱟᱱᱟ ᱞᱤᱧᱟ ᱠᱤ, ᱧᱮᱞ ᱵᱤᱱ, ᱪᱟᱹᱠᱨᱤ ᱦᱚᱸ ᱵᱷᱟᱹᱜᱤ ᱡᱤᱱᱤᱥ ᱠᱟᱱ ᱜᱮ, ᱡᱷᱚᱛᱚ ᱜᱮᱵᱚᱱ ᱪᱟᱹᱠᱨᱤ ᱢᱟ, ᱚᱱᱟ ᱦᱚᱸ ᱱᱟᱯᱟᱭ᱾ ᱚᱱᱟ ᱥᱟᱶᱛᱮ ᱡᱩᱫᱤ ᱦᱚᱸ ᱪᱟᱹᱠᱨᱤ ᱵᱟᱵᱚᱱ ᱧᱟᱢᱮᱜᱼᱟ, ᱛᱚ ᱵᱟᱦᱨᱮ ᱫᱤᱥᱚᱢ ᱠᱚ ᱠᱟᱹᱢᱤ ᱵᱟᱭ ᱪᱟᱞᱟᱣ ᱠᱟᱛᱮᱫ ᱟᱵᱚ ᱚᱠᱟ ᱞᱮᱠᱟᱨᱮ ᱱᱤᱡᱮ ᱨᱳᱡᱽᱜᱟᱨ ᱵᱚᱱ ᱠᱨᱤᱭᱮᱴᱟ, ᱟᱵᱚ ᱟᱹᱥᱩᱞ ᱥᱟᱶᱛᱮ ᱟᱨ ᱵᱟᱨ ᱯᱮ ᱦᱚᱲ ᱦᱚᱸ ᱢᱟᱱᱮ ᱨᱳᱡᱽᱜᱟᱨ ᱵᱚᱱ ᱮᱢ ᱫᱟᱲᱮᱭᱟᱠᱚᱣᱟ, ᱚᱱᱟ ᱡᱤᱱᱤᱥ ᱦᱚᱸ ᱦᱩᱭᱩᱜ ᱢᱟ᱾ ᱚᱱᱟ ᱥᱟᱶᱛᱮ ᱢᱤᱫᱴᱟᱝ ᱠᱟᱛᱷᱟ ᱞᱤᱧ ᱞᱟᱹᱭ ᱛᱚᱨᱟᱭᱟ ᱠᱤ ᱧᱮᱞ ᱵᱤᱱ, ᱟᱵᱚ ᱡᱩᱫᱤ ᱢᱤᱫᱴᱟᱝ ᱡᱟᱦᱟᱸᱭᱟᱜ ᱟᱱᱰᱟᱨ ᱨᱮᱵᱤᱱ ᱠᱟᱹᱢᱤ ᱚᱯᱮᱠᱷᱟ ᱱᱤᱡᱮᱨᱟᱜ ᱡᱩᱫᱤ ᱦᱩᱰᱤᱧ ᱦᱩᱰᱤᱧ ᱵᱤᱡᱽᱱᱮᱥ ᱨᱮᱱᱟᱜ ᱡᱩᱫᱤ ᱢᱟᱹᱞᱤᱠ ᱵᱤᱱ ᱵᱮᱱᱟᱜᱼᱟ, ᱛᱚ ᱚᱱᱟ ᱠᱷᱚᱱᱟᱜ ᱨᱟᱹᱥᱠᱟᱹ ᱨᱮᱱᱟᱜ ᱠᱟᱛᱷᱟ ᱫᱚ ᱪᱮᱫ ᱠᱟᱱᱟ? ᱟᱨ ᱚᱱᱟ ᱥᱟᱶᱛᱮᱞᱤᱧ ᱞᱟᱹᱭᱟ, ᱨᱤᱥᱮᱱᱴ ᱡᱟᱦᱟᱸᱭ ᱠᱤ ᱟᱵᱚ ᱫᱨᱚᱯᱚᱫᱤ ᱢᱩᱨᱢᱩ ᱢᱮᱰᱟᱢ ᱛᱟᱹᱠᱤᱱ ᱦᱟᱸᱜ ᱨᱟᱥᱴᱨᱚᱯᱚᱛᱤ ᱠᱟᱱᱟ ᱠᱤᱱ, ᱩᱱᱠᱤᱱᱟᱜ ᱞᱟᱹᱭ ᱠᱟᱛᱷᱟ ᱛᱮ ᱠᱤ ᱨᱮᱸᱜᱮᱡ ᱦᱚᱲ ᱦᱚᱸ ᱠᱩᱠᱢᱩ ᱫᱚᱵᱚᱱ ᱧᱮᱞ ᱫᱟᱲᱮᱭᱟᱜᱼᱟ ᱟᱨ ᱠᱩᱠᱢᱩ ᱦᱚᱸᱵᱚᱱ ᱯᱩᱨᱟᱹᱣ ᱫᱟᱲᱮᱭᱟᱜ ᱜᱮᱭᱟ᱾ ᱛᱚ ᱢᱤᱫ ᱫᱤᱱ ᱵᱟᱝ ᱢᱤᱫ ᱫᱤᱱ ᱱᱚᱝᱠᱟ ᱡᱩᱫᱤ ᱟᱯᱮ ᱠᱚᱣᱟᱜ ᱜᱚᱲᱚ ᱥᱚᱯᱚᱦᱚᱫ ᱛᱟᱦᱮᱱᱟ, ᱫᱤᱥᱚᱢ ᱦᱚᱲᱟᱜ ᱡᱩᱫᱤ ᱱᱚᱝᱠᱟ ᱥᱟᱯᱳᱨᱴ ᱛᱟᱦᱮᱱᱟ, ᱛᱚᱵᱮ ᱠᱷᱟᱱ ᱫᱚ ᱟᱵᱚᱣᱟᱜ ᱠᱩᱠᱢᱩ ᱦᱚᱸ ᱢᱤᱫ ᱫᱤᱱ ᱥᱟᱹᱨᱤᱜ ᱜᱮᱭᱟ᱾ ᱟᱭᱢᱟ ᱥᱟᱨᱦᱟᱣ ᱜᱚᱢᱠᱮ᱾ ᱴᱷᱤᱠ, ᱡᱚᱦᱟᱨ ᱜᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾